ᱟᱨ ᱢᱤᱫᱴᱮᱡ ᱠᱟᱹᱴᱤᱡ ᱜᱚᱦᱟ ᱤᱧᱟᱹᱜ ᱦᱚᱸ, ᱟᱞᱮᱭᱟᱜ ᱦᱚᱸ ᱢᱮᱱᱟᱜᱼᱟ ᱚᱲᱟᱜ ᱨᱮᱱᱟᱜ᱾ ᱚᱱᱟ ᱫᱚ ᱱᱚᱝᱠᱟ ᱜᱮ ᱡᱮ ᱚᱲᱟᱜ ᱦᱚᱲ ᱛᱷᱚᱲᱟ ᱫᱤᱱ ᱞᱟᱦᱟ ᱨᱮ ᱛᱷᱚᱲᱟ ᱚᱱᱮ ᱢᱩᱥᱠᱤᱞ ᱞᱮᱱᱟ᱾ ᱢᱩᱥᱠᱤᱞ ᱫᱚ ᱚᱱᱟ ᱜᱚᱜᱚ ᱠᱚᱣᱟᱜ ᱯᱨᱚᱵᱞᱮᱢ ᱚᱠᱟᱴᱟᱜ ᱛᱟᱦᱮᱱ, ᱚᱱᱟ ᱨᱮᱱᱟᱜ ᱛᱷᱚᱲᱟ ᱜᱟᱱ ᱚᱥᱩᱵᱤᱫᱷᱟ ᱦᱩᱭ ᱞᱮᱱᱟ᱾ ᱟᱫᱚ ᱥᱟᱫᱷᱟᱨᱚᱱ ᱛᱮ ᱚᱱᱠᱟ ᱦᱩᱭ ᱞᱮᱱ ᱠᱷᱟᱡ ᱫᱚ ᱟᱵᱚ ᱰᱟᱠᱛᱚᱨ ᱴᱷᱮᱡ ᱵᱚᱱ ᱪᱟᱞᱟᱜᱼᱟ, ᱟᱨ ᱤᱧ ᱢᱟ ᱱᱤᱡᱮᱨ ᱜᱮ ᱠᱟᱹᱱᱟᱹᱧ᱾ ᱚᱱᱟᱛᱮ ᱢᱟᱱᱮ ᱦᱩᱫᱤᱥ ᱫᱚ ᱚᱱᱟ ᱜᱮ ᱦᱤᱡᱩᱜᱼᱟ ᱡᱮ ᱵᱟᱝ ᱚᱱᱠᱟ ᱦᱩᱭ ᱠᱟᱱᱟ, ᱪᱮᱫ ᱪᱚᱝ ᱚᱥᱩᱵᱤᱫᱷᱟ ᱦᱩᱭ ᱠᱟᱱᱟ, ᱟᱫᱚ ᱨᱟᱱ ᱡᱚᱢ ᱡᱟᱹᱨᱩᱲᱟ ᱥᱮ ᱡᱟᱦᱟᱱᱟᱜ ᱥᱴᱮᱯ ᱦᱟᱛᱟᱣ ᱡᱟᱹᱨᱩᱲᱟ ᱢᱮᱱᱛᱮ᱾ ᱛᱚ ᱚᱱᱠᱟ ᱵᱟᱝ ᱠᱟᱛᱮ ᱤᱧ ᱦᱩᱫᱤᱥ ᱠᱮᱫᱟ, ᱵᱟᱝ, ᱠᱚᱭ ᱡᱚᱝ ᱞᱟᱦᱟᱭᱟ᱾ ᱦᱟᱞᱮᱞᱩᱭᱟ᱾ ᱛᱚ ᱠᱚᱭ ᱡᱚᱝ ᱞᱟᱦᱟᱭᱟ᱾ ᱛᱚ ᱩᱱᱟᱹᱜ ᱦᱟᱦᱟᱲᱟ, ᱢᱟᱱᱮ ᱚᱱᱟ ᱫᱚ ᱯᱚᱥᱤᱵᱚᱞ ᱫᱚ ᱵᱟᱝ ᱠᱟᱱᱟ ᱡᱮ ᱟᱯᱮ ᱫᱚᱯᱮ ᱦᱩᱫᱤᱥ ᱫᱟᱲᱮᱭᱟᱜᱼᱟ, ᱦᱮᱸ ᱴᱷᱤᱠ ᱜᱮᱭᱟ, ᱢᱟᱱᱮ ᱚᱱᱠᱟ ᱯᱟᱥᱮᱡ ᱵᱟᱯᱮ ᱯᱟᱲᱦᱟᱣ ᱟᱠᱟᱫ ᱤᱭᱟᱹᱛᱮ ᱥᱮ ᱵᱟᱯᱮ ᱵᱟᱰᱟᱭ ᱟᱠᱟᱫ ᱤᱭᱟᱹᱛᱮ ᱚᱱᱠᱟ ᱯᱮ ᱦᱩᱫᱤᱥ ᱫᱟᱲᱮᱭᱟᱜᱼᱟ ᱡᱮ ᱦᱮᱸ ᱚᱱᱟ ᱡᱤᱱᱤᱥ ᱫᱚ ᱦᱩᱭᱩᱜᱼᱟ, ᱩᱥᱟᱹᱨᱟ ᱜᱮ ᱦᱩᱭᱩᱜᱼᱟ᱾ ᱮᱱᱠᱷᱟᱱ ᱟᱞᱮ ᱞᱮ ᱯᱟᱲᱦᱟᱣ ᱠᱟᱫᱟ, ᱵᱟᱰᱟᱭ ᱠᱟᱱᱟᱞᱮ, ᱚᱱᱟᱛᱮ ᱚᱱᱟ ᱡᱤᱱᱤᱥ ᱫᱚ ᱟᱹᱰᱤ ᱦᱟᱦᱟᱲᱟ ᱜᱮᱭᱟ᱾ ᱱᱚᱣᱟ ᱫᱚ ᱯᱚᱥᱤᱵᱚᱞ ᱵᱟᱝ ᱠᱟᱱᱟ, ᱱᱚᱝᱠᱟ ᱫᱚ ᱵᱟᱝ ᱦᱩᱭᱩᱜᱼᱟ᱾ ᱛᱚ ᱚᱱᱠᱟ ᱠᱚᱭᱡᱚᱝ ᱠᱟᱛᱮ ᱨᱮ ᱡᱟᱹᱥᱛᱤ ᱥᱚᱢᱚᱭ ᱯᱟᱥᱮᱡ ᱵᱟᱹᱧ ᱫᱤᱥᱟᱹᱭᱮᱫᱟ ᱛᱤᱱᱟᱹᱜ ᱫᱤᱱ, ᱛᱤᱱᱟᱹᱜ ᱞᱟᱦᱟ ᱨᱮᱞᱤᱧ ᱠᱚᱭᱡᱚᱝ ᱞᱮᱫᱟ ᱩᱱ ᱦᱤᱞᱳᱜ ᱜᱮ᱾ ᱛᱚ ᱚᱱᱟ ᱛᱟᱭᱚᱢ ᱪᱮᱫ ᱦᱩᱭᱱᱟ ᱡᱮ ᱯᱨᱚᱵᱞᱮᱢ ᱫᱚ ᱥᱚᱞᱵᱷ ᱮᱱᱟ᱾ ᱟᱨ ᱤᱱᱟᱹᱜ ᱢᱚᱡᱽ ᱥᱚᱞᱵᱷ ᱮᱱᱟ, ᱮᱠᱫᱚᱢ ᱱᱚᱨᱢᱟᱞ ᱜᱮ ᱯᱨᱚᱵᱞᱮᱢ, ᱱᱚᱨᱢᱟᱞ ᱜᱮ ᱦᱩᱭᱱᱟ ᱯᱩᱨᱟᱹ᱾ ᱛᱚ ᱚᱱᱟᱜᱮ ᱦᱟᱦᱟᱲᱟ ᱨᱮᱱᱟᱜ ᱠᱟᱛᱷᱟ ᱫᱚ, ᱡᱮ ᱚᱠᱟᱴᱟᱜ ᱞᱟᱦᱟ ᱤᱧ ᱵᱟᱹᱧ ᱟᱴᱠᱟᱨ ᱵᱟᱲᱟ ᱟᱠᱟᱫ ᱛᱟᱦᱮᱸᱫ, ᱚᱱᱟ ᱠᱚ ᱡᱤᱱᱤᱥ ᱟᱴᱠᱟᱨᱚᱜ ᱠᱟᱱᱟ ᱱᱤᱛᱚᱜ ᱫᱚ᱾ ᱟᱫᱚ ᱚᱱᱟᱛᱮ ᱤᱥᱥᱚᱨ ᱵᱟᱵᱟᱧ ᱥᱟᱨᱦᱟᱣ ᱤᱧ ᱮᱢᱟᱭ ᱠᱟᱱᱟ, ᱥᱮ ᱚᱱᱟᱜᱮ ᱵᱤᱥᱣᱟᱥ ᱤᱧᱟᱹᱜ ᱦᱚᱸᱭ ᱵᱟᱲᱦᱟᱣᱮᱫ ᱛᱤᱧᱟᱹ᱾ ᱟᱨ ᱟᱯᱮ ᱠᱚᱣᱟᱜ ᱜᱚᱦᱟ ᱦᱚᱸᱧ ᱟᱸᱡᱚᱢ ᱮᱫᱟ, ᱚᱱᱟ ᱠᱚ ᱜᱚᱦᱟ ᱛᱮᱦᱚᱸ ᱤᱧ ᱩᱥᱠᱩᱨᱤᱧ ᱧᱟᱢ ᱮᱫᱟ᱾ ᱥᱟᱫᱷᱟᱨᱚᱱ ᱛᱮ ᱤᱱᱟᱹᱜ ᱩᱥᱟᱹᱨᱟ ᱫᱚ ᱡᱟᱦᱟᱸᱭ ᱰᱟᱠᱛᱚᱨ ᱥᱮ ᱡᱟᱦᱟᱸᱭ ᱦᱚᱲ ᱡᱩᱫᱤ ᱚᱱᱠᱟ ᱜᱚᱦᱟ ᱠᱚ ᱟᱸᱡᱚᱢ ᱨᱮᱦᱚᱸ, ᱩᱱᱠᱩ ᱠᱚ ᱦᱩᱫᱤᱥᱟ, "ᱵᱟᱝ, ᱪᱮᱫ ᱪᱚᱝ ᱦᱩᱭ ᱠᱟᱱᱟ ᱯᱟᱥᱮᱡ ᱮᱴᱟᱜ ᱡᱤᱱᱤᱥ", ᱚᱱᱟ ᱤᱭᱟᱹᱛᱮ ᱱᱚᱣᱟ ᱫᱚ, ᱢᱟᱱᱮ, ᱚᱱᱟ ᱤᱭᱟᱹᱛᱮ ᱚᱱᱠᱟ ᱦᱩᱭᱮᱱ ᱛᱟᱠᱚᱣᱟ ᱢᱮᱱᱛᱮ᱾ ᱟᱫᱚ ᱤᱧ ᱦᱚᱸ ᱟᱴᱠᱟᱨᱤᱧ ᱧᱟᱢᱮᱫ ᱠᱟᱱ ᱤᱭᱟᱹᱛᱮ ᱟᱹᱰᱤ ᱥᱟᱨᱦᱟᱣ ᱤᱥᱥᱚᱨ ᱵᱟᱵᱟᱧ ᱮᱢᱟᱭ ᱠᱟᱱᱟ, ᱡᱮ ᱡᱚᱛᱚ ᱡᱤᱱᱤᱥ ᱨᱮᱱᱟᱜ ᱢᱩᱴᱷᱟᱹ ᱛᱮ ᱚᱱᱠᱟᱧ ᱵᱩᱡᱷᱟᱹᱣ ᱮᱫᱟ ᱡᱮ ᱡᱚᱛᱚ ᱡᱤᱱᱤᱥ ᱨᱮᱱᱟᱜ ᱥᱚᱞᱩᱥᱚᱱ ᱫᱚ ᱥᱮ ᱨᱚᱲ ᱨᱩᱣᱟᱹᱲ ᱫᱚ ᱮᱠᱮᱱ ᱤᱥᱥᱚᱨ ᱵᱟᱵᱟ ᱴᱷᱮᱱ ᱢᱮᱱᱟᱜᱼᱟ᱾ ᱦᱟᱞᱮᱞᱩᱭᱟ᱾ ᱚᱱᱟᱛᱮ ᱤᱥᱥᱚᱨ ᱵᱟᱵᱟ ᱴᱷᱮᱱ ᱥᱩᱨᱩᱜ ᱮᱦᱚᱵ ᱨᱮᱜᱮ ᱥᱮ ᱤᱥᱥᱚᱨ ᱵᱟᱵᱟ ᱴᱷᱮᱱ ᱡᱤᱢᱟᱹᱭ, ᱚᱱᱟ ᱫᱚ ᱟᱵᱚ ᱞᱟᱹᱜᱤᱫ ᱫᱚ ᱵᱩᱫᱽᱫᱷᱤᱢᱟᱱ ᱨᱮᱱᱟᱜ ᱠᱟᱹᱢᱤ ᱢᱮᱱᱟᱜᱼᱟ, ᱠᱟᱹᱢᱤ ᱠᱟᱱᱟ᱾ ᱟᱨ ᱚᱱᱟᱨᱮ ᱟᱵᱚ ᱟᱭᱢᱟ ᱰᱷᱮᱨ ᱡᱤᱱᱤᱥ ᱵᱟᱝ ᱠᱷᱚᱛᱤᱜ ᱠᱟᱱᱟ᱾ ᱟᱵᱚᱣᱟᱜ ᱯᱚᱭᱥᱟ ᱞᱟᱦᱟ ᱵᱚᱱ ᱦᱩᱫᱤᱥᱟ ᱛᱚ, ᱚᱱᱟᱛᱤᱧ ᱢᱮᱱᱫᱟ ᱯᱚᱭᱥᱟ ᱵᱟᱝ ᱠᱷᱚᱨᱚᱪᱚᱜ ᱛᱟᱵᱚᱱᱟ ᱯᱟᱹᱦᱤᱞ ᱫᱚ᱾ ᱟᱨ ᱫᱚᱥᱟᱨ ᱫᱚ ᱠᱟᱱᱟ ᱥᱚᱢᱚᱭ, ᱥᱚᱢᱚᱭ ᱵᱟᱝ ᱱᱚᱥᱴᱚᱜ ᱛᱟᱵᱚᱱᱟ᱾ ᱵᱟᱠᱷᱟᱱ ᱫᱚ ᱦᱟᱱᱛᱮ ᱱᱟᱛᱮ ᱦᱟᱱᱛᱮ ᱫᱚ ᱜᱚᱴᱟ ᱫᱩᱱᱤᱭᱟᱹᱢ ᱫᱟᱹᱲ ᱥᱟᱹᱛᱟ, ᱛᱟᱭᱚᱢᱛᱮ ᱤᱥᱚᱨ ᱵᱟᱵᱟ ᱴᱷᱮᱱ ᱮᱢ ᱦᱤᱡᱩᱜᱼᱟ᱾ ᱛᱚᱵᱮ ᱫᱚ ᱪᱮᱫ ᱦᱩᱭᱮᱱ ᱛᱟᱢᱟ? ᱤᱱᱟᱹ ᱰᱷᱮᱨ ᱟᱢᱟᱜ ᱥᱚᱢᱚᱭ ᱦᱚᱸ ᱪᱟᱵᱟᱭᱮᱱ ᱛᱟᱢᱟ, ᱯᱚᱭᱥᱟ ᱦᱚᱸ ᱪᱟᱵᱟᱭᱮᱱ ᱛᱟᱢᱟ, ᱱᱮᱛᱟᱨ ᱢᱩᱪᱟᱹᱫ ᱨᱮᱢ ᱧᱟᱢ ᱠᱮᱫᱟ ᱦᱮᱸᱫᱟ᱾ ᱱᱚᱜᱼᱚ ᱱᱚᱸᱰᱮ ᱜᱮᱪᱚ ᱛᱟᱦᱮᱸ ᱠᱟᱱ ᱩᱯᱟᱹᱭ ᱢᱟ, ᱤᱧ ᱴᱷᱮᱱ ᱜᱮᱪᱚ ᱛᱟᱦᱮᱸ ᱠᱟᱱ ᱩᱯᱟᱹᱭ ᱢᱟ, ᱤᱧᱟᱹᱜ ᱢᱚᱪᱟ ᱨᱮᱜᱮ ᱪᱚ ᱛᱟᱦᱮᱸ ᱠᱟᱱ ᱩᱯᱟᱹᱭ ᱢᱟ᱾ ᱚᱱᱠᱟ ᱵᱚᱱ ᱨᱚᱲᱟ ᱵᱟᱝᱠᱷᱟᱡ ᱫᱚ᱾ ᱦᱟᱞᱮᱞᱩᱭᱟ᱾ ᱛᱚ ᱚᱱᱟ ᱤᱭᱟᱹᱛᱮ ᱵᱩᱫᱽᱫᱷᱤᱢᱟᱱᱤ ᱨᱮᱱᱟᱜ ᱠᱟᱹᱢᱤ ᱫᱚ ᱱᱚᱣᱟ ᱜᱮ ᱠᱟᱱᱟ ᱡᱮ ᱡᱟᱦᱟᱱᱟᱜ ᱡᱤᱱᱤᱥ ᱠᱟᱱ ᱜᱮ ᱤᱥᱚᱨ ᱵᱟᱵᱟ ᱴᱷᱮᱱ ᱞᱟᱦᱟ ᱥᱩᱨ ᱨᱟᱦᱟᱭ ᱡᱟᱹᱨᱩᱲᱟ, ᱤᱱᱟᱹ ᱛᱟᱭᱚᱢ ᱫᱚ ᱟᱵᱚ ᱮᱴᱟᱜ ᱡᱤᱱᱤᱥ ᱵᱚᱱ ᱦᱩᱫᱤᱥ ᱫᱟᱲᱮᱭᱟᱜᱼᱟ᱾ ᱟᱨ ᱚᱱᱠᱟ ᱜᱮ ᱦᱩᱭᱩᱜᱼᱟ ᱡᱮ ᱤᱥᱚᱨ ᱵᱟᱵᱟ ᱮᱴᱟᱜ ᱡᱤᱱᱤᱥ ᱮᱴᱟᱜ ᱥᱮᱫ ᱫᱚ ᱵᱟᱭ ᱪᱟᱞᱟᱣ ᱦᱚᱪᱚ ᱵᱚᱱᱟ᱾ ᱠᱟᱨᱚᱱ ᱤᱥᱚᱨᱟᱜ ᱠᱟᱛᱷᱟ ᱨᱮ ᱟᱹᱰᱤ ᱢᱚᱡᱽ, ᱛᱤᱦᱤᱧ ᱟᱹᱰᱤ ᱢᱚᱡᱽ ᱠᱟᱛᱷᱟ ᱵᱚᱱ ᱟᱸᱡᱚᱢ ᱠᱮᱫᱟ, ᱫᱚᱥᱟᱨ ᱛᱮ ᱟᱨᱦᱚᱸ ᱵᱚᱱ ᱟᱸᱡᱚᱢ ᱨᱩᱣᱟᱹᱲ ᱫᱟ, ᱤᱥᱚᱨᱟᱜ ᱞᱩᱛᱩᱨ ᱫᱚ ᱵᱟᱝ ᱜᱩᱲᱫᱷᱩᱣᱟ᱾ ᱦᱟᱞᱮᱞᱩᱭᱟ᱾ ᱩᱱᱤᱭᱟᱜ ᱡᱟᱦᱟᱱᱟᱜ ᱵᱚᱱ ᱨᱚᱲᱮᱫ ᱠᱟᱱ ᱡᱮ ᱮᱢᱚᱱ ᱵᱟᱭ ᱟᱸᱡᱚᱢ ᱞᱮᱫᱟ, ᱟᱫᱚᱢ ᱦᱚᱲ ᱠᱚ ᱛᱟᱦᱮᱱᱟ, ᱵᱟᱝ ᱪᱮᱫ ᱪᱚᱧ ᱦᱩᱫᱤᱥᱮᱫ ᱠᱟᱱ ᱛᱟᱦᱮᱱᱟ, ᱵᱟᱹᱧ ᱟᱸᱡᱚᱢ ᱞᱮᱫᱟ, ᱪᱮᱫ ᱪᱚᱢ ᱨᱚᱲ ᱜᱚᱫ ᱫᱤᱧᱟ, ᱪᱮᱫ ᱪᱚᱝ ᱠᱚ ᱨᱚᱲ ᱜᱚᱫᱟ, ᱮᱴᱟᱜ ᱦᱚᱲ ᱠᱚ ᱨᱚᱲ ᱞᱮᱠᱷᱟᱱ ᱵᱟᱠᱚ ᱟᱸᱡᱚᱢ ᱜᱚᱫᱟ᱾ ᱤᱧ ᱦᱚᱸᱧ ᱚᱱᱠᱟ ᱜᱚᱫᱚᱜ ᱜᱮᱭᱟ, ᱢᱟᱱᱮ ᱪᱮᱫ ᱪᱚᱝ ᱮᱴᱟᱜ ᱮᱢ ᱦᱩᱫᱤᱥ ᱥᱚᱢᱚᱭ ᱨᱮ ᱢᱟᱱᱮ ᱵᱟᱢ ᱟᱸᱡᱚᱢ ᱜᱚᱫᱟ ᱮᱱᱛᱮ᱾ ᱦᱮᱸᱫᱟ ᱤᱱᱟᱹ ᱢᱚᱡᱽ ᱤᱧ ᱢᱮᱛᱟᱣ ᱫᱮ ᱛᱟᱦᱮᱱᱟ, ᱤᱱᱟᱹ ᱵᱟᱭ ᱟᱸᱡᱚᱢ ᱞᱮᱫ᱾ ᱚᱱᱟ ᱡᱤᱱᱤᱥ ᱢᱟ ᱱᱚᱰᱮᱧ ᱫᱚᱦᱚ ᱠᱟᱜ ᱛᱟᱦᱮᱱ, ᱚᱱᱟᱧ ᱞᱟᱹᱭ ᱤᱫᱤ ᱛᱟᱦᱮᱱ, ᱤᱱᱟᱹ ᱵᱟᱭ ᱟᱸᱡᱚᱢ ᱞᱮᱫ᱾ ᱪᱮᱫ ᱮᱴᱟᱜ ᱨᱮᱭ ᱦᱩᱫᱤᱥᱮᱫ ᱠᱟᱱ ᱛᱟᱦᱮᱱᱟ, ᱪᱮᱫ ᱠᱚᱪᱚᱭ ᱦᱩᱫᱤᱥ ᱵᱟᱲᱟᱭᱮᱫ ᱠᱟᱱ ᱛᱟᱦᱮᱱᱟ᱾ ᱮᱠᱷᱟᱱ ᱤᱥᱚᱨ ᱵᱟ ᱫᱚ ᱚᱱᱠᱟ ᱫᱚ ᱵᱟᱝ ᱠᱟᱱᱟᱭ᱾ ᱦᱟᱞᱮᱞᱩᱭᱟ᱾ ᱢᱤᱫ ᱫᱚᱢᱮᱢ ᱢᱮᱛᱟᱣ ᱫᱮ ᱨᱮᱦᱚᱸ, ᱱᱟᱥᱮᱭᱟᱜ ᱠᱟᱝ ᱜᱩᱭᱮᱢ ᱢᱮᱛᱟᱣ ᱫᱮ ᱨᱮᱦᱚᱸ, ᱮᱱ ᱨᱮᱦᱚᱸ ᱩᱱᱤ ᱫᱚᱭ ᱟᱸᱡᱚᱢ ᱠᱟᱜᱼᱟ ᱚᱱᱟ᱾ ᱦᱟᱞᱮᱞᱩᱭᱟ᱾ ᱚᱱᱟ ᱫᱚ ᱟᱸᱡᱚᱢ ᱠᱟᱜᱼᱟᱭ ᱩᱱᱤ ᱫᱚ, ᱡᱮ ᱱᱩᱭ ᱫᱚ ᱤᱧ ᱨᱮᱱ ᱜᱤᱫᱽᱨᱟᱹ ᱫᱚᱭ ᱪᱮᱫ ᱪᱚᱭ ᱢᱤᱫᱴᱮᱡ ᱠᱟᱛᱷᱟᱭ ᱞᱟᱹᱭ ᱫᱤᱧᱟᱹ, ᱟᱨ ᱚᱱᱟ ᱠᱟᱛᱷᱟ ᱫᱚ ᱤᱧ ᱫᱚ ᱠᱟᱹᱢᱤ ᱡᱟᱹᱨᱩᱲ ᱛᱤᱧᱟᱹ᱾ ᱦᱟᱞᱮᱞᱩᱭᱟ᱾ ᱮᱠᱷᱟᱱ ᱚᱱᱟ ᱨᱮᱱᱟᱜ ᱢᱤᱫᱴᱮᱡ ᱜᱮ ᱩᱱᱤ ᱫᱚᱭ ᱠᱷᱚᱡᱚᱜ ᱠᱟᱱᱟ, ᱡᱮᱢᱚᱱ ᱯᱟᱹᱛᱭᱟᱹᱣ ᱵᱚᱱ ᱫᱚᱦᱚᱭ᱾ ᱦᱟᱞᱮᱞᱩᱭᱟ᱾ ᱩᱱᱤ ᱨᱮ ᱯᱟᱹᱛᱭᱟᱹᱣ ᱫᱚᱦᱚᱭ ᱠᱷᱟᱡ ᱫᱚ ᱡᱚᱛᱚ ᱡᱤᱱᱤᱥ ᱟᱢ ᱞᱟᱹᱜᱤᱫ ᱫᱚ ᱴᱷᱤᱠ ᱜᱮᱭᱟ᱾ ᱟᱨ ᱡᱩᱫᱤ ᱯᱟᱹᱛᱭᱟᱹᱣ ᱵᱟᱢ ᱫᱚᱦᱚᱭ ᱠᱷᱟᱡ ᱫᱚ, ᱫᱩᱠ ᱫᱩᱠᱟᱹᱜ ᱠᱷᱟᱡ ᱫᱚ ᱢᱩᱥᱠᱤᱞ ᱜᱮᱭᱟ᱾ ᱦᱟᱞᱮᱞᱩᱭᱟ᱾ ᱵᱟᱭᱵᱮᱞ ᱮ ᱨᱚᱲ ᱮᱫᱟ ᱱᱚᱣᱟ ᱠᱟᱛᱷᱟ ᱫᱚ᱾ ᱡᱟᱦᱟᱸᱭ ᱦᱚᱲ ᱡᱩᱫᱤ ᱵᱮᱯᱟᱹᱛᱭᱟᱹᱣ ᱦᱚᱲ ᱠᱚ ᱛᱟᱦᱮᱱ ᱠᱷᱟᱡ ᱥᱮ ᱰᱟᱵᱚᱞ ᱢᱟᱭᱤᱱᱰᱮᱰ ᱠᱚ ᱢᱮᱱᱮᱫ ᱠᱟᱱ, ᱛᱷᱚᱲᱟ ᱜᱟᱱ ᱫᱚᱧ ᱯᱟᱹᱛᱭᱟᱹᱜ ᱠᱟᱱᱟ, ᱛᱷᱚᱲᱟ ᱜᱟᱱ ᱫᱚ ᱵᱟᱝ, ᱚᱱᱠᱟ ᱡᱩᱫᱤᱢ ᱛᱟᱦᱮᱱ ᱠᱷᱟᱡ ᱫᱚ ᱚᱱᱟ ᱡᱤᱱᱤᱥ ᱫᱚ ᱵᱟᱝ ᱦᱩᱭᱩᱜᱼᱟ, ᱠᱟᱹᱢᱤ ᱫᱚ ᱵᱟᱝ ᱦᱩᱭᱩᱜᱼᱟ᱾ ᱵᱟᱭᱵᱮᱞ ᱮ ᱨᱚᱲ ᱮᱫᱟ ᱚᱱᱠᱟ᱾ ᱦᱟᱞᱮᱞᱩᱭᱟ᱾ ᱛᱚ ᱚᱱᱟ ᱢᱤᱫᱴᱮᱡ ᱜᱩᱲᱫᱷᱩ ᱵᱟᱝ ᱜᱩᱲᱫᱷᱩ ᱛᱟᱭᱟ ᱞᱩᱛᱩᱨ, ᱟᱨ ᱩᱱᱤᱭᱟᱜ ᱛᱤ ᱫᱚ ᱵᱟᱝ ᱠᱷᱟᱴᱚ ᱛᱟᱭᱟ᱾ ᱚᱱᱮ ᱵᱚᱱ ᱢᱮᱱᱟ ᱵᱟᱝ, ᱢᱤᱫ ᱜᱷᱟᱹᱲᱤ ᱞᱟᱦᱟ ᱟᱵᱚᱨᱮᱱ ᱯᱟᱥᱴᱚᱨ ᱫᱟᱭ ᱢᱮᱱ ᱠᱮᱫ ᱞᱮᱠᱟ ᱡᱮ ᱱᱚᱣᱟ ᱡᱤᱱᱤᱥ ᱫᱚ ᱛᱷᱚᱲᱟ ᱜᱟᱱ ᱟᱞᱜᱟ ᱧᱚᱜ ᱜᱮᱭᱟ, ᱮᱠᱮᱱ ᱫᱷᱤᱯᱟᱹᱜ ᱠᱟᱱᱟᱭ ᱛᱚ, ᱟᱞᱜᱟ ᱧᱚᱜ ᱜᱮᱭᱟ ᱱᱚᱣᱟ ᱫᱚ, ᱪᱟᱵᱟ ᱜᱚᱫᱚᱜᱼᱟ ᱩᱥᱟᱹᱨᱟ᱾ ᱮᱠᱷᱟᱱ ᱛᱷᱚᱲᱟ ᱜᱟᱱ ᱞᱟᱹᱴᱩ ᱧᱚᱜ ᱱᱚᱰᱮ ᱰᱩᱦᱩ ᱞᱮᱱ ᱠᱷᱟᱡ ᱫᱚ ᱵᱟᱝ, ᱱᱚᱣᱟ ᱫᱚ ᱯᱟᱥᱮ ᱡᱟᱦᱟᱸᱭ ᱴᱷᱮᱡ ᱪᱟᱞᱟᱜ ᱡᱟᱹᱨᱩᱲᱟ, ᱚᱯᱟᱨᱮᱥᱚᱱ ᱦᱚᱪᱚ ᱡᱟᱹᱨᱩᱲᱟ ᱯᱟᱥᱮ᱾ ᱠᱚᱠᱲᱟᱡᱷᱟᱲ ᱮᱢᱟᱱ ᱛᱮᱨᱮ ᱦᱩᱭᱩᱜᱼᱟ ᱥᱮ ᱵᱟᱝ, ᱦᱟᱱᱛᱮ ᱜᱩᱣᱟᱦᱟᱴᱤ ᱪᱟᱞᱟᱜ ᱡᱟᱹᱨᱩᱲᱟ᱾ ᱦᱟᱞᱮᱞᱩᱭᱟ᱾ ᱚᱱᱠᱟ ᱵᱚᱱ ᱦᱩᱫᱤᱥᱟ, ᱦᱮᱸ ᱥᱮ ᱵᱟᱝ? ᱢᱮᱱᱠᱷᱟᱱ ᱚᱱᱟ ᱦᱚᱸ ᱯᱚᱥᱤᱵᱚᱞ ᱜᱮᱭᱟ᱾ ᱦᱟᱞᱮᱞᱩᱭᱟ᱾ ᱡᱚᱛᱚ ᱡᱤᱱᱤᱥ ᱯᱚᱥᱤᱵᱚᱞ ᱜᱮᱭᱟ ᱤᱥᱚᱨ ᱵᱟᱵᱟ ᱴᱷᱮᱡ ᱫᱚ᱾